ᱥᱟᱱᱟᱢ ᱜᱮ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱟᱨ ᱛᱮᱦᱮᱧᱟᱜ ᱵᱷᱤᱰᱤᱭᱳ ᱫᱚ ᱱᱟᱣᱟ ᱱᱟᱣᱟ ᱥᱴᱩᱰᱤᱭᱳ ᱵᱷᱟᱨᱥᱚᱱ ᱥᱮᱨᱮᱧ ᱟᱨ ᱯᱨᱳᱢᱳ ᱵᱷᱤᱰᱤᱭᱳ ᱥᱮᱨᱮᱧ ᱵᱟᱨᱮᱛᱮᱧ ᱞᱟᱹᱭ ᱟᱯᱮᱭᱟ᱾ ᱪᱚ ᱛᱚᱵᱮ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱩᱭᱞᱩ ᱟᱯᱰᱮᱴ ᱫᱚᱵᱚᱱ ᱧᱮᱞᱟ, ᱡᱟᱦᱟᱸ ᱫᱚ ᱱᱤᱨᱢᱚᱞᱟ ᱥᱚᱨᱮᱱ ᱛᱟᱹᱠᱤᱱᱟᱜ ᱱᱟᱣᱟ ᱥᱴᱩᱰᱤᱭᱳ ᱵᱷᱟᱨᱥᱚᱱ ᱠᱚ ᱨᱤᱞᱤᱡᱽ ᱪᱩᱠᱟᱹᱣ ᱠᱟᱫᱟ, ᱡᱟᱦᱟᱸ ᱟᱨ ᱦᱟᱸᱜ ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱮᱭᱟ ᱜᱚᱲᱚᱢ ᱡᱷᱟᱨ ᱦᱟᱺᱰᱤ᱾ ᱱᱚᱣᱟ ᱫᱚ ᱦᱟᱸᱜ ᱴᱨᱟᱰᱤᱥᱚᱱᱟᱞ ᱥᱮᱨᱮᱧ ᱠᱟᱱᱟ᱾ ᱪᱚ ᱛᱚᱵᱮ ᱱᱚᱣᱟ ᱨᱮᱱᱟᱜ ᱜᱮ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱞᱮᱜᱮ᱾ ᱤᱧ ᱢᱟ ᱨᱟᱥᱟ ᱪᱮᱯᱮᱡ ᱩᱰᱟᱹᱣ ᱵᱷᱟᱣᱟ, ᱟᱢᱟᱜ ᱡᱷᱟᱨ ᱦᱟᱺᱰᱤ ᱟᱹᱰᱤ ᱜᱮ ᱯᱟᱣᱟ᱾ ᱦᱮ ᱜᱚᱲᱚᱢ, ᱦᱮ ᱱᱟ ᱜᱚᱲᱚᱢ, ᱟᱢ ᱫᱚ ᱥᱟᱫᱟ ᱠᱟᱜᱚᱡᱽ, ᱤᱧ ᱢᱟ ᱠᱚᱞᱚᱢ᱾ ᱦᱮ ᱜᱚᱲᱚᱢ᱾ ᱛᱚ ᱜᱟᱛᱮ ᱠᱚ, ᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱠᱮᱫ, ᱠᱟᱹᱴᱤᱡ ᱟᱫᱚ ᱯᱷᱤᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱞᱮᱜᱮ᱾ ᱛᱚ ᱜᱟᱛᱮ ᱠᱚ, ᱱᱚᱣᱟ ᱥᱮᱨᱮᱧ ᱫᱚ ᱦᱟᱸᱜ ᱟᱲᱟᱝ ᱫᱚᱠᱤᱱ ᱮᱢ ᱠᱟᱫᱟ ᱚᱡᱚᱭ ᱥᱚᱨᱮᱱ ᱟᱨ ᱚᱱᱟ ᱥᱟᱶᱛᱮ ᱱᱤᱨᱢᱚᱞᱟ ᱥᱚᱨᱮᱱ ᱛᱟᱹᱠᱤᱱ᱾ ᱟᱹᱰᱤ ᱢᱚᱡᱽ ᱜᱮ ᱟᱲᱟᱝ ᱠᱤᱱ ᱮᱢ ᱠᱟᱫᱟ᱾ ᱟᱨ ᱡᱟᱦᱟᱸᱭ ᱦᱟᱸᱜ ᱱᱚᱣᱟ ᱥᱮᱨᱮᱧ ᱨᱮ ᱢᱤᱣᱡᱤᱠ ᱞᱮᱠᱟ ᱛᱮᱠᱤᱱ ᱠᱟᱹᱢᱤ ᱠᱟᱫᱟ, ᱥᱤᱭᱟᱢ ᱟᱨ ᱚᱱᱟ ᱥᱟᱶᱛᱮ ᱫᱤᱞᱤᱯ ᱛᱟᱹᱠᱤᱱ, ᱟᱹᱰᱤ ᱢᱚᱡᱽ ᱜᱮ ᱢᱤᱣᱡᱤᱠ ᱠᱤᱱ ᱮᱢ ᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮᱱ ᱯᱨᱚᱰᱭᱩᱥᱟᱨ ᱠᱟᱱᱟᱭ ᱡᱩᱵᱟ ᱢᱩᱨᱢᱩ᱾ ᱯᱷᱟᱭᱱᱮᱞ ᱵᱚᱱ ᱠᱟᱛᱷᱟ, ᱱᱚᱣᱟᱴᱟᱜ ᱥᱮᱨᱮᱧ ᱫᱚ ᱚᱠᱟᱴᱟᱜ ᱪᱮᱱᱮᱞ ᱨᱮᱠᱚ ᱟᱲᱟᱜ ᱠᱟᱫᱟ? ᱡᱟᱦᱟᱸ ᱫᱚ ᱟᱵᱚ ᱥᱟᱱᱛᱟᱞᱤ ᱤᱱᱰᱟᱥᱴᱨᱤ ᱨᱮ ᱢᱮᱱᱟᱜ ᱠᱟᱫᱟ ᱵᱟᱹᱵᱩ ᱵᱤᱴᱤ ᱯᱨᱚᱰᱟᱠᱥᱚᱱ, ᱱᱚᱣᱟ ᱪᱮᱱᱮᱞ ᱨᱮᱜᱮ ᱢᱮᱱᱟᱜ ᱠᱟᱫᱟ᱾ ᱟᱯᱮ ᱡᱩᱫᱤ ᱥᱟᱨᱪ ᱠᱟᱛᱮ ᱦᱚᱸ ᱵᱟᱯᱮ ᱧᱟᱢ ᱮᱫᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱦᱟᱸᱜ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱟᱸᱜ ᱥᱟᱵᱥᱠᱨᱟᱭᱤᱵ ᱠᱟᱜ ᱯᱮ᱾ ᱪᱚ ᱛᱚᱵᱮ ᱫᱚᱥᱨᱟ ᱟᱯᱰᱮᱴ ᱞᱮᱠᱟᱛᱮ ᱵᱚᱱ ᱧᱮᱞ ᱠᱟᱜ ᱜᱮᱭᱟ, ᱡᱟᱦᱟᱸ ᱥᱮᱨᱮᱧ ᱫᱚ ᱦᱟᱸᱜ ᱠᱚ ᱫᱚᱦᱚ ᱠᱟᱫᱟ ᱦᱮᱸᱫᱮ ᱨᱤᱢᱤᱞ᱾ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟᱛᱮ ᱠᱚ ᱟᱯᱞᱳᱰ ᱠᱟᱫᱟ᱾ ᱪᱚ ᱛᱚᱵᱮ ᱱᱚᱣᱟ ᱨᱮᱱᱟᱜ ᱜᱮ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱞᱮᱜᱮ᱾ ᱦᱮᱸᱫᱮ ᱨᱤᱢᱤᱞ ᱧᱮᱞ ᱛᱮ, ᱥᱮᱨᱢᱟ ᱦᱩᱰᱩᱨ ᱟᱸᱡᱚᱢ ᱛᱮ, ᱩᱭᱦᱟᱹᱨ ᱢᱤᱭᱟᱹᱧ ᱜᱟᱛᱮ ᱟᱢ ᱜᱮ, ᱧᱟᱯᱟᱢ ᱥᱟᱱᱟᱧ ᱜᱟᱛᱮ ᱟᱢ ᱥᱟᱶᱛᱮ᱾ ᱦᱮᱸᱫᱮ ᱨᱤᱢᱤᱞ ᱧᱮᱞ ᱛᱮ, ᱥᱮᱨᱢᱟ ᱦᱩᱰᱩᱨ ᱟᱸᱡᱚᱢ ᱛᱮ, ᱩᱭᱦᱟᱹᱨ ᱢᱤᱭᱟᱹᱧ ᱜᱟᱛᱮ ᱟᱢ ᱜᱮ, ᱧᱟᱯᱟᱢ ᱥᱟᱱᱟᱧ ᱜᱟᱛᱮ ᱟᱢ ᱥᱟᱶᱛᱮ᱾ ᱛᱚ ᱜᱟᱛᱮ ᱠᱚ, ᱱᱚᱣᱟ ᱥᱮᱨᱮᱧ ᱫᱚ ᱦᱟᱸᱜ ᱟᱲᱟᱝ ᱫᱚᱠᱤᱱ ᱮᱢ ᱠᱟᱫᱟ ᱥᱤᱭᱟᱢ ᱢᱟᱨᱟᱱᱰᱤ ᱟᱨ ᱚᱱᱟ ᱥᱟᱶᱛᱮ ᱢᱟᱨᱤᱭᱟᱢ ᱦᱮᱢᱵᱨᱚᱢ ᱛᱟᱹᱠᱤᱱ᱾ ᱟᱹᱰᱤ ᱱᱟᱯᱟᱭ ᱜᱮ ᱟᱲᱟᱝ ᱠᱤᱱ ᱮᱢ ᱠᱟᱫᱟ᱾ ᱟᱨ ᱡᱟᱦᱟᱸᱭ ᱦᱟᱸᱜ ᱱᱚᱣᱟ ᱥᱮᱨᱮᱧ ᱨᱮ ᱢᱤᱣᱡᱤᱠ ᱞᱮᱠᱟ ᱛᱮᱠᱤᱱ ᱠᱟᱹᱢᱤ ᱟᱠᱟᱫᱟ ᱥᱴᱤᱯᱷᱮᱱ ᱴᱩᱰᱩ ᱟᱨ ᱚᱱᱟ ᱥᱟᱶᱛᱮ ᱯᱚᱨᱤᱛᱳᱥ ᱢᱩᱨᱢᱩ, ᱟᱹᱰᱤ ᱢᱚᱡᱽ ᱜᱮ ᱢᱤᱣᱡᱤᱠ ᱠᱤᱱ ᱮᱢ ᱟᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮᱱ ᱯᱨᱚᱰᱭᱩᱥᱟᱨ ᱠᱟᱱᱟᱭ ᱵᱤ ᱮᱱ ᱢᱩᱨᱢᱩ᱾ ᱯᱷᱟᱭᱱᱟᱞᱤ ᱵᱚᱱ ᱠᱟᱛᱷᱟ, ᱱᱤᱛ ᱫᱚ ᱱᱚᱣᱟᱴᱟᱜ ᱥᱮᱨᱮᱧ ᱚᱠᱟᱴᱟᱜ ᱪᱮᱱᱮᱞ ᱨᱮ ᱯᱨᱳᱢᱳ ᱵᱷᱤᱰᱤᱭᱳ ᱞᱮᱠᱟ ᱛᱮᱠᱚ ᱟᱲᱟᱜ ᱟᱠᱟᱫᱟ, ᱡᱟᱦᱟᱸ ᱫᱚ ᱟᱵᱚ ᱥᱟᱱᱛᱟᱞᱤ ᱤᱱᱰᱟᱥᱴᱨᱤ ᱨᱮ ᱢᱮᱱᱟᱜ ᱟᱠᱟᱫᱟ ᱥᱮᱨᱢᱟ ᱵᱚᱸᱜᱟ ᱠᱨᱤᱭᱮᱥᱚᱱ, ᱱᱚᱣᱟ ᱪᱮᱱᱮᱞ ᱨᱮᱜᱮ ᱢᱮᱱᱟᱜ ᱟᱠᱟᱫᱟ᱾ ᱟᱨ ᱱᱚᱣᱟ ᱫᱚ ᱦᱟᱸᱜ ᱱᱟᱣᱟ ᱪᱮᱱᱮᱞ ᱠᱟᱱᱟ, ᱟᱯᱮ ᱡᱩᱫᱤ ᱟᱨ ᱥᱟᱨᱪ ᱠᱟᱛᱮ ᱦᱚᱸ ᱵᱟᱯᱮ ᱧᱟᱢ ᱮᱫᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱡᱩᱫᱤ ᱦᱟᱸᱜ ᱥᱮᱨᱮᱧ ᱦᱟᱸᱜ ᱯᱮ ᱠᱩᱥᱤᱭᱟᱜ ᱠᱟᱱᱟ, ᱛᱚᱵᱮ ᱦᱟᱸᱜ ᱪᱮᱱᱮᱞ ᱦᱟᱸᱜ ᱥᱟᱵᱥᱠᱨᱟᱭᱤᱵ ᱠᱟᱛᱮ ᱵᱮᱞ ᱟᱭᱠᱚᱱ ᱦᱮᱸᱫᱮ ᱠᱟᱜ ᱯᱮ, ᱤᱱᱟᱹᱠᱷᱟᱱ ᱜᱮ ᱯᱷᱩᱞ ᱵᱷᱤᱰᱤᱭᱳ ᱠᱚ ᱟᱲᱟᱜ ᱟᱠᱟᱫ ᱥᱮᱜᱮ ᱟᱵᱚ ᱧᱮᱞ ᱨᱮᱱᱟᱜ ᱯᱷᱟᱭᱫᱟ ᱵᱚᱱ ᱞᱩᱴᱟᱹᱣ ᱫᱟᱲᱮᱭᱟᱜᱼᱟ᱾ ᱟᱨ ᱚᱱᱟ ᱥᱟᱶᱛᱮ ᱤᱧᱟᱹᱜ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱹᱛᱤᱧ ᱯᱮ᱾ ᱟᱨ ᱛᱮᱦᱮᱧᱟᱜ ᱟᱯᱰᱮᱴ ᱫᱚ ᱱᱚᱝᱠᱟ ᱜᱮ ᱛᱟᱦᱮᱸ ᱞᱮᱱ ᱛᱟᱵᱚᱱᱟ᱾ ᱢᱟ ᱛᱚᱵᱮ ᱤᱧ ᱯᱟᱦᱴᱟ ᱥᱮᱱ ᱠᱷᱚᱱ ᱥᱟᱱᱟᱢ ᱠᱚ ᱡᱚᱦᱟᱨ ᱜᱮ᱾